ᱦᱮᱸ? ᱱᱚᱣᱟ ᱠᱟᱛᱷᱟ ᱫᱚ ᱚᱱᱟ ᱦᱚᱸ ᱴᱷᱤᱠ ᱜᱮᱭᱟ᱾ ᱟᱹᱵᱤᱱ ᱛᱚᱵᱮ ᱥᱟᱠᱚᱢ ᱫᱚ ᱪᱮᱫᱟᱜ ᱵᱤᱱ ᱤᱫᱤ ᱠᱮᱭᱟ? ᱱᱚᱣᱟ ᱥᱟᱠᱚᱢ ᱫᱚ ᱪᱮᱫᱟᱜ ᱫᱚᱢᱮ ᱵᱷᱟᱭᱨᱟᱞ ᱮᱱᱟ? ᱥᱟᱠᱚᱢ ᱫᱚ ᱵᱷᱟᱭᱨᱟᱞ ᱪᱟᱵᱟᱭᱮᱱ ᱫᱚ ᱩᱱ ᱡᱚᱦᱚᱜ᱾ ᱥᱟᱠᱚᱢ ᱦᱚᱸ ᱵᱟᱭ ᱛᱟᱦᱮᱸ ᱠᱟᱱᱟ, ᱥᱟᱹᱲᱤ ᱵᱟᱭ ᱛᱟᱦᱮᱸ ᱠᱟᱱᱟ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱪᱟᱞᱟᱣᱮᱱ ᱤᱝᱨᱮᱡᱤ ᱢᱟᱹᱦᱤᱛ 25/4/2024 ᱦᱤᱞᱳᱜ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱝᱨᱤᱯᱩᱥᱤ ᱵᱚᱱᱚᱛ ᱪᱚᱱᱫᱚᱱᱯᱩᱨ ᱯᱚᱧᱪᱟᱭᱮᱛ ᱨᱮᱱᱟᱜ ᱵᱟᱜᱽᱱᱚᱜᱚᱨ ᱠᱷᱩᱲᱤᱯᱟᱹᱲᱦᱤ ᱡᱟᱯᱟᱜ ᱨᱮ ᱥᱩᱨ ᱨᱮ ᱢᱮᱱᱟᱜ ᱟᱹᱛᱩ ᱢᱤᱫ ᱵᱟᱦᱟᱫᱩᱨᱯᱩᱨ ᱟᱹᱛᱩ ᱨᱮ ᱢᱤᱫᱴᱟᱝ ᱱᱚᱝᱠᱟᱱ ᱪᱤᱛᱟᱹᱨ ᱧᱮᱞ ᱟᱠᱟᱱᱟ, ᱡᱟᱦᱟᱸ ᱪᱤᱛᱟᱹᱨ ᱧᱮᱞ ᱞᱮᱠᱷᱟᱱ ᱟᱹᱰᱤ ᱦᱟᱦᱟᱲᱟ ᱵᱩᱡᱷᱟᱹᱜᱚᱜᱼᱟ᱾ ᱵᱟᱹᱭ ᱵᱟᱹᱭ ᱛᱮ ᱥᱤᱠᱠᱷᱤᱛ ᱡᱟᱦᱟᱸ ᱛᱤᱱᱟᱹᱜ ᱜᱮ ᱰᱷᱮᱨᱚᱜ ᱠᱟᱱᱟ, ᱵᱟᱹᱭ ᱵᱟᱹᱭ ᱛᱮ ᱟᱹᱫᱤᱢ ᱠᱚ ᱛᱟᱞᱟᱨᱮ ᱱᱚᱝᱠᱟᱱᱟᱜ ᱡᱤᱱᱤᱥ ᱧᱮᱞᱚᱜᱚᱜ ᱠᱟᱱᱟ, ᱥᱚᱢᱟᱡᱽ ᱠᱚ ᱵᱚᱠᱚᱞ ᱵᱚᱰᱮ ᱭᱟ ᱪᱮ ᱥᱚᱢᱟᱡᱽ ᱵᱚᱠᱚᱞ ᱵᱚᱰᱮ ᱰᱟᱢᱠᱟᱰᱟᱦᱤ ᱞᱮᱠᱟᱱᱟᱜ ᱰᱟᱦᱟᱨ ᱛᱮ ᱰᱟᱦᱟᱨᱟᱣ ᱤᱫᱤᱜ ᱠᱟᱱᱟ᱾ ᱞᱮᱛᱟᱲ ᱟᱯᱮ ᱠᱚ ᱥᱟᱱᱟᱢ ᱫᱤᱥᱚᱢ ᱦᱚᱲ ᱠᱚ ᱱᱚᱝᱠᱟᱱᱟᱜ ᱪᱤᱛᱟᱹᱨ ᱢᱤᱫ ᱵᱟᱨ ᱪᱤᱛᱟᱹᱨ ᱟᱯᱮ ᱠᱚᱞᱮ ᱫᱚᱦᱚ ᱟᱠᱟᱫ ᱯᱮ ᱛᱟᱦᱮᱸᱱ, ᱩᱫᱩᱜ ᱟᱠᱟᱫ ᱯᱮ ᱛᱟᱦᱮᱸᱱ ᱞᱮ᱾ ᱥᱩᱨ ᱫᱤᱱ ᱨᱮ ᱱᱤᱛᱚᱜ ᱱᱚᱝᱠᱟᱱᱟᱜ ᱪᱤᱛᱟᱹᱨ ᱧᱮᱞᱚᱜᱚᱜ ᱠᱟᱱᱟ, ᱵᱟᱹᱭ ᱵᱟᱹᱭ ᱛᱮ ᱛᱮᱦᱮᱧ ᱡᱟᱦᱟᱸᱭ ᱵᱟᱹᱦᱩ ᱠᱩᱲᱤ ᱪᱮ ᱛᱮᱦᱮᱧ ᱵᱤᱴᱤ ᱜᱤᱫᱽᱨᱟᱹ ᱡᱟᱦᱟᱸᱭ ᱠᱚ ᱜᱚᱝ ᱠᱟᱠᱚ ᱠᱟᱱᱟ, ᱚᱸᱰᱮ ᱠᱷᱚᱱ ᱦᱮᱡ ᱛᱟᱭᱚᱢ ᱩᱱᱠᱩ ᱟᱭᱳ ᱵᱟᱵᱟ ᱚᱲᱟᱜ ᱥᱮᱴᱮᱨ ᱠᱟᱛᱮ ᱩᱱᱠᱩ ᱱᱟᱱᱟ ᱨᱚᱠᱚᱢᱟᱜ ᱢᱮᱱᱫᱚ ᱛᱮᱦᱮᱧ ᱢᱮᱫᱦᱟ ᱵᱟᱝ ᱫᱮᱠᱷᱟᱣ ᱜᱟᱱᱚᱜ ᱞᱮᱠᱟᱱᱟᱜ, ᱢᱮᱱᱫᱚ ᱨᱚᱲ ᱛᱮ ᱵᱟᱝ ᱯᱩᱥᱴᱟᱹᱣ ᱞᱮᱠᱟᱱᱟᱜ ᱠᱟᱛᱷᱟ ᱪᱤᱛᱟᱹᱨ ᱧᱮᱞᱚᱜᱚᱜ ᱠᱟᱱᱟ, ᱡᱟᱦᱟᱸ ᱨᱮ ᱛᱮᱦᱮᱧ ᱥᱤᱫᱷᱟᱹ ᱵᱚᱱ ᱧᱮᱞ ᱫᱟᱲᱮᱭᱟᱜ ᱠᱟᱱᱟ, ᱡᱟᱶᱟᱭ ᱪᱮᱛᱟᱱ ᱠᱷᱚᱱ ᱠᱚ ᱡᱟᱶᱟᱭ ᱩᱪᱟᱹᱲᱚᱜ ᱠᱟᱱᱟ᱾ ᱱᱚᱝᱠᱟᱱᱟᱜ ᱪᱤᱛᱟᱹᱨ ᱞᱮᱛᱟᱲ ᱦᱤᱡᱩᱜᱚᱜ ᱠᱟᱱᱟ ᱵᱷᱚᱸᱡᱽ ᱫᱤᱥᱚᱢ ᱠᱷᱚᱱ, ᱱᱚᱝᱠᱟᱱᱟᱜ ᱟᱭᱢᱟ ᱡᱟᱭᱜᱟ ᱠᱷᱚᱱ ᱱᱚᱝᱠᱟᱱᱟᱜ ᱪᱤᱛᱟᱹᱨ ᱦᱤᱡᱩᱜᱚᱜ ᱠᱟᱱᱟ᱾ ᱟᱨ ᱡᱟᱦᱟᱸ ᱪᱤᱛᱟᱹᱨ ᱱᱤᱛᱚᱜ ᱞᱮ ᱧᱮᱞ ᱦᱚᱪᱚᱭᱮᱫ ᱯᱮ, ᱚᱱᱟ ᱫᱚ ᱦᱩᱭᱩᱜ ᱠᱟᱱᱟ ᱵᱷᱚᱸᱡᱽ ᱫᱤᱥᱚᱢ ᱨᱮᱱᱟᱜ ᱥᱤᱫᱷᱟᱹ ᱪᱤᱛᱟᱹᱨ ᱵᱚᱱ ᱧᱮᱞᱮᱫ ᱛᱟᱦᱮᱸᱱ᱾ ᱡᱟᱦᱟᱸ ᱪᱤᱛᱟᱹᱨ ᱠᱷᱚᱱ ᱵᱚᱱ ᱵᱟᱲᱟᱭ ᱫᱟᱲᱮᱭᱟᱜ ᱠᱟᱱ ᱛᱟᱦᱮᱸᱱ, ᱢᱤᱫ ᱵᱟᱹᱦᱩ ᱠᱩᱲᱤ ᱛᱟᱦᱮᱸ ᱠᱟᱱᱟᱭ, ᱡᱟᱦᱟᱸ ᱩᱱᱤ ᱫᱚ ᱵᱟᱜᱽᱱᱚᱜᱚᱨ ᱠᱷᱩᱲᱤᱯᱟᱹᱲᱦᱤ ᱡᱟᱯᱟᱜ ᱥᱩᱨ ᱨᱮ ᱢᱮᱱᱟᱜ, ᱢᱮᱱᱫᱚ ᱵᱟᱦᱟᱫᱩᱨᱯᱩᱨ ᱟᱹᱛᱩ ᱨᱤᱱᱤᱡ ᱠᱩᱲᱤ ᱠᱟᱱ ᱛᱟᱦᱮᱱᱟᱭ᱾ ᱩᱱᱤ ᱥᱤᱫᱷᱟᱹ ᱠᱚ ᱜᱚᱝ ᱞᱮᱫᱮ ᱛᱟᱦᱮᱸᱱ ᱥᱟᱨᱚᱥᱠᱚᱬᱟ ᱵᱚᱱᱚᱛ ᱨᱮ᱾ ᱮᱱᱠᱷᱟᱱ ᱥᱟᱨᱚᱥᱠᱚᱬᱟ ᱵᱚᱱᱚᱛ ᱨᱮ ᱡᱮᱛᱮ ᱵᱮᱲᱮ ᱠᱚ ᱜᱚᱝ ᱞᱮᱫᱮ ᱛᱟᱦᱮᱸᱱ, ᱩᱱᱤ ᱫᱚ ᱡᱟᱶᱟᱭ ᱚᱲᱟᱜ ᱠᱷᱚᱱ ᱫᱚ ᱥᱤᱫᱷᱟᱹ ᱟᱠᱚ ᱚᱲᱟᱜ ᱛᱮ ᱪᱟᱞᱟᱣ ᱞᱮᱱᱟᱭ, ᱢᱮᱱᱫᱚ ᱟᱭᱳ ᱵᱟᱵᱟ ᱚᱲᱟᱜ ᱛᱮ ᱨᱩᱣᱟᱹᱲ ᱞᱮᱱᱟᱭ᱾ ᱮᱱᱠᱷᱟᱱ ᱚᱸᱰᱮ ᱡᱮᱛᱮ ᱵᱮᱲᱮ ᱛᱟᱦᱮᱸ ᱠᱟᱱᱟ, ᱩᱱ ᱚᱠᱛᱚ ᱨᱮ ᱩᱱᱤ ᱫᱚ ᱟᱡᱨᱮᱱ ᱵᱟᱨ ᱯᱮᱭᱟ ᱜᱷᱟᱨᱚᱸᱡᱽ ᱨᱮ ᱩᱱᱤ ᱜᱷᱟᱨᱚᱸᱡᱽ ᱦᱚᱸ ᱠᱟᱱᱟᱭ, ᱢᱮᱱᱫᱚ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ᱾ ᱟᱨ ᱥᱤᱫᱷᱟᱹ ᱩᱱᱤ ᱦᱚᱸ ᱚᱸᱰᱮ ᱵᱚᱱ ᱧᱮᱞ ᱫᱟᱲᱮᱭᱟᱜ ᱠᱟᱱ ᱛᱟᱦᱮᱱ ᱟᱠᱚᱣᱟᱜ ᱜᱷᱟᱨᱚᱸᱡᱽ ᱨᱮ, ᱢᱮᱱᱫᱚ ᱡᱟᱦᱟᱸ ᱡᱟᱱᱟᱢ ᱚᱲᱟᱜ ᱨᱮ ᱥᱮᱴᱮᱨ ᱛᱟᱭᱚᱢ ᱩᱱᱤ ᱱᱚᱝᱠᱟᱱᱟᱜ ᱪᱤᱛᱟᱹᱨ ᱵᱚᱱ ᱧᱮᱞᱮᱫ ᱛᱟᱦᱮᱱ, ᱟᱡ ᱥᱟᱞᱟᱜ ᱛᱮ ᱛᱮᱦᱮᱧ ᱥᱟᱠᱚᱢ ᱛᱩᱫ ᱨᱮᱱᱟᱜ ᱪᱤᱛᱟᱹᱨ, ᱥᱤᱫᱷᱟᱹ ᱢᱟᱹᱡᱷᱤ ᱢᱟᱯᱟᱧᱡᱤ ᱠᱚ ᱜᱟᱯᱟᱞᱢᱟᱨᱟᱣ ᱨᱮ ᱥᱤᱫᱷᱟᱹ ᱢᱤᱫ ᱵᱟᱨ ᱠᱟᱛᱷᱟ ᱠᱚ ᱨᱚᱲᱮᱫ ᱛᱟᱦᱮᱱ᱾ ᱥᱤᱫᱷᱟᱹ ᱩᱱᱠᱩᱣᱟᱜ ᱯᱨᱩᱯᱷ ᱥᱟᱞᱟᱜ ᱛᱮ ᱩᱱᱤ ᱠᱚ ᱥᱟᱵ ᱟᱠᱟᱫᱮᱭᱟ ᱡᱮ ᱵᱟᱝᱟ ᱦᱤᱡᱩᱜ ᱠᱟᱱ ᱫᱤᱱ ᱨᱮ ᱱᱩᱭ ᱵᱟᱹᱦᱩ ᱠᱩᱲᱤ ᱡᱟᱦᱟᱸ ᱨᱮᱠᱚ ᱜᱚᱝ ᱞᱮᱫᱮᱭᱟ, ᱩᱱᱤ ᱡᱟᱶᱟᱭ ᱵᱟᱝ ᱜᱮ ᱫᱚᱦᱚᱭᱟ ᱢᱮᱱᱛᱮ ᱥᱤᱫᱷᱟᱹ ᱠᱟᱛᱷᱟ ᱠᱚ ᱨᱚᱲᱮᱫ ᱛᱟᱦᱮᱱ᱾ ᱟᱨ ᱥᱤᱫᱷᱟᱹ ᱚᱸᱰᱮ ᱢᱟᱹᱡᱷᱤ ᱯᱟᱨᱜᱟᱱᱟ ᱜᱚᱢᱠᱮ ᱠᱚ ᱢᱮᱱᱟᱜ ᱠᱚ ᱛᱟᱦᱮᱱ, ᱛᱮᱦᱮᱧ ᱟᱵᱚᱨᱮᱱ ᱥᱟᱶᱛᱟ ᱞᱟᱹᱣᱲᱤᱭᱟᱹ ᱪᱮ ᱟᱹᱜᱩᱣᱟᱹᱱ ᱠᱚ ᱡᱚᱛᱚ ᱢᱮᱱᱟᱜ ᱠᱚ ᱛᱟᱦᱮᱱ, ᱩᱱᱠᱩ ᱛᱩᱞᱩᱡ ᱛᱮ ᱠᱟᱛᱷᱟ ᱵᱚᱱ ᱟᱸᱡᱚᱢᱟ᱾ ᱥᱩᱫ ᱨᱮ ᱠᱷᱟᱴᱚ ᱠᱟᱛᱷᱟ ᱞᱤᱧ ᱢᱮᱱᱟ, ᱛᱮᱦᱮᱧ ᱥᱟᱱᱟᱢ ᱫᱤᱥᱚᱢ ᱦᱚᱲ ᱠᱚ ᱡᱟᱦᱟᱸ ᱵᱟᱞᱮ ᱥᱟᱠᱟᱢ ᱱᱤᱭᱩᱡᱽ ᱨᱮ ᱠᱷᱚᱵᱚᱨ ᱵᱚᱱ ᱧᱮᱞᱮᱜᱼᱟ, ᱞᱮᱛᱟᱲ ᱱᱚᱝᱠᱟᱱᱟᱜ ᱪᱤᱛᱟᱹᱨ ᱠᱚ ᱟᱹᱜᱩ ᱠᱟᱛᱮ ᱟᱯᱮ ᱠᱚ ᱥᱟᱢᱟᱝ ᱛᱮᱞᱮ ᱦᱮᱡ ᱟᱠᱟᱱ ᱛᱟᱦᱮᱱ ᱟᱨ ᱞᱮᱛᱟᱲ ᱱᱚᱝᱠᱟᱱᱟᱜ ᱟᱯᱮ ᱠᱚᱞᱮ ᱫᱮᱠᱷᱟᱣ ᱟᱠᱟᱫ ᱯᱮ ᱛᱟᱦᱮᱱ, ᱛᱟᱠᱤ ᱱᱚᱣᱟ ᱠᱚ ᱧᱮᱞ ᱠᱟᱛᱮ ᱟᱜᱟᱢ ᱫᱟᱨᱟᱢ ᱫᱤᱱ ᱨᱮ ᱡᱟᱦᱟᱸ ᱚᱧᱪᱚᱞ ᱨᱮ ᱟᱵᱚ ᱟᱹᱫᱤᱵᱟᱹᱥᱤ ᱠᱚᱵᱚᱱ ᱛᱟᱦᱮᱱ ᱠᱟᱱᱟ, ᱱᱚᱝᱠᱟᱱᱟᱜ ᱪᱤᱛᱟᱹᱨ ᱟᱞᱚ ᱜᱮ ᱦᱩᱭᱩᱜ ᱢᱟ ᱢᱮᱱᱛᱮ ᱟᱞᱮ ᱥᱟᱱᱟᱢ ᱥᱳᱥᱟᱞ ᱢᱤᱰᱤᱭᱟ ᱨᱮ ᱟᱨ ᱵᱟᱝᱠᱷᱟᱱ ᱛᱮᱦᱮᱧ ᱡᱟᱦᱟᱸ ᱴᱤᱵᱷᱤ ᱪᱮᱱᱮᱞ, ᱤᱭᱩᱴᱩᱵᱽ ᱪᱮᱱᱮᱞ, ᱵᱟᱝᱠᱷᱟᱱ ᱟᱭᱢᱟ ᱥᱳᱥᱟᱞ ᱢᱤᱰᱤᱭᱟ ᱯᱞᱟᱴᱯᱷᱚᱨᱢ ᱨᱮ ᱡᱟᱦᱟᱸ ᱥᱟᱱᱟᱢ ᱦᱚᱲ ᱴᱷᱮᱱ ᱥᱮᱴᱮᱨ ᱫᱟᱲᱮᱭᱟᱜᱼᱟ, ᱱᱚᱝᱠᱟᱱᱟᱜ ᱯᱞᱟᱴᱯᱷᱚᱨᱢ ᱚᱱᱟ ᱠᱷᱟᱹᱛᱤᱨ ᱞᱮ ᱫᱚᱦᱚ ᱞᱮᱫ ᱛᱟᱦᱮᱸᱫ᱾ ᱡᱟᱦᱟᱸ ᱪᱤᱛᱟᱹᱨ ᱞᱮ ᱫᱚᱦᱚᱭᱮᱫ ᱛᱟᱦᱮᱸᱫ, ᱱᱚᱣᱟ ᱪᱤᱛᱟᱹᱨ ᱫᱚ ᱡᱟᱦᱟᱸ ᱠᱷᱟᱹᱛᱤᱨ ᱟᱯᱮ ᱠᱚ ᱥᱟᱢᱟᱝ ᱨᱮᱞᱮ ᱥᱚᱫᱚᱨᱮ ᱪᱮ ᱦᱟᱯᱮᱱ ᱫᱤᱱ ᱨᱮ ᱱᱚᱝᱠᱟᱱᱟᱜ ᱠᱟᱹᱢᱤ ᱠᱚ ᱟᱞᱚ ᱧᱮᱞᱚᱜᱚᱜ ᱢᱟ, ᱪᱮ ᱟᱞᱚ ᱟᱸᱡᱚᱢᱚᱜ ᱢᱟ, ᱪᱮ ᱟᱞᱚ ᱵᱟᱲᱟᱭᱚᱜ ᱢᱟ, ᱥᱟᱶᱛᱟ ᱟᱞᱚ ᱵᱚᱠᱚᱞ ᱵᱚᱰᱮᱜ ᱢᱟ, ᱱᱚᱣᱟ ᱪᱮᱛᱟᱱ ᱨᱮ ᱢᱟᱹᱡᱷᱤ ᱯᱟᱨᱜᱟᱱᱟ ᱠᱚ ᱞᱩᱛᱩᱨ ᱠᱟᱸᱫᱷᱮᱨ ᱨᱮᱱᱟᱝ ᱟᱹᱰᱤ ᱢᱟᱨᱟᱝ ᱞᱮᱠ ᱵᱷᱟᱜᱽ ᱠᱟᱱᱟ᱾ ᱟᱨ ᱡᱟᱦᱟᱸ ᱛᱤᱱᱟᱹᱜ ᱜᱷᱟᱨᱚᱸᱡᱽ ᱨᱮᱵᱚᱱ ᱛᱟᱦᱮᱱ ᱠᱟᱱᱟ, ᱟᱯᱟᱱ ᱟᱹᱯᱤᱱᱟᱜ ᱜᱷᱟᱨᱚᱸᱡᱽ ᱚᱠᱟ ᱞᱮᱠᱟᱛᱮ ᱱᱟᱯᱟᱭ ᱥᱩᱨᱩᱜ ᱨᱮ ᱪᱟᱞᱟᱜᱼᱟ ᱟᱨ ᱥᱤᱠᱷᱱᱟᱹᱛ ᱰᱟᱦᱟᱨ ᱛᱮ ᱚᱠᱟ ᱞᱮᱠᱟ ᱵᱚᱱ ᱢᱚᱦᱰᱟᱜᱼᱟ, ᱟᱹᱫᱤᱢ ᱡᱟᱹᱛᱤ ᱡᱮ ᱡᱟᱦᱟᱸ ᱞᱮᱠᱟ ᱮᱴᱟᱜ ᱡᱟᱹᱛᱤ ᱠᱚᱠᱚ ᱞᱟᱦᱟᱱᱛᱤ ᱠᱟᱱᱟ, ᱟᱵᱚ ᱦᱚᱸ ᱚᱱᱠᱟ ᱵᱚᱱ ᱞᱟᱦᱟᱱᱛᱤᱜᱼᱟ᱾ ᱱᱚᱣᱟ ᱠᱚ ᱩᱭᱦᱟᱹᱨ ᱵᱷᱟᱵᱽᱱᱟ ᱠᱟᱛᱮ ᱥᱤᱫᱷᱟᱹ ᱟᱯᱮ ᱠᱚ ᱢᱤᱫ ᱵᱟᱨ ᱪᱤᱛᱟᱹᱨ ᱱᱚᱝᱠᱟᱱᱟᱜ ᱧᱮᱞ ᱦᱚᱪᱚ ᱯᱮ᱾ ᱮᱱᱦᱚᱸ ᱱᱚᱝᱠᱟᱱᱟᱜ ᱪᱤᱛᱟᱹᱨ ᱧᱮᱞᱚᱜᱚᱜ ᱠᱟᱱ ᱜᱮᱭᱟ, ᱫᱤᱥᱚᱢ ᱨᱮ ᱱᱚᱝᱠᱟᱱᱟᱜ ᱦᱩᱭᱩᱜᱚᱜ ᱠᱟᱱᱟ, ᱡᱟᱦᱟᱸ ᱡᱤᱱᱤᱥ ᱵᱚᱱ ᱧᱮᱞᱮᱫᱼᱟ ᱪᱮ ᱜᱚᱝ ᱛᱟᱞᱟ ᱠᱷᱚᱱ ᱜᱚᱝ ᱩᱪᱟᱹᱲᱚᱜ, ᱛᱮ ᱡᱟᱶᱟᱭ ᱪᱮᱛᱟᱱ ᱠᱷᱚᱱ ᱡᱟᱶᱟᱭ ᱩᱪᱟᱹᱲᱚᱜ, ᱪᱮ ᱜᱤᱫᱽᱨᱟᱹ ᱵᱟᱹᱜᱤ ᱠᱟᱛᱮ ᱡᱟᱶᱟᱭ, ᱪᱮ ᱰᱟᱺᱜᱩᱣᱟᱹ ᱠᱩᱲᱤ ᱯᱷᱮᱨᱟᱨᱚᱜ, ᱱᱚᱝᱠᱟᱱᱟᱜ ᱪᱤᱛᱟᱹᱨ ᱞᱮᱛᱟᱲ ᱦᱤᱡᱩᱜ ᱠᱟᱱᱟ᱾ ᱱᱚᱣᱟ ᱠᱚ ᱠᱚᱢ ᱞᱟᱹᱜᱤᱫ ᱛᱮ ᱪᱮ ᱱᱚᱣᱟ ᱠᱚ ᱨᱮᱱᱟᱝ ᱟᱺᱜᱤᱵᱷᱟᱹᱨᱤ ᱞᱮᱠᱟᱛᱮ ᱫᱟᱭᱤᱛᱛᱚ ᱠᱚ ᱛᱩᱞᱟᱹᱣ ᱞᱟᱹᱜᱤᱫ ᱛᱮ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱱ ᱠᱷᱚᱱ ᱟᱭᱢᱟ ᱠᱩᱨᱩᱢᱩᱴᱩ ᱦᱚᱸ ᱪᱟᱹᱞᱩ ᱟᱠᱟᱱᱟ᱾ ᱱᱤᱛᱚᱜ ᱵᱚᱱ ᱧᱮᱞ ᱞᱮᱠᱟ ᱥᱩᱨ ᱫᱤᱱ ᱨᱮ ᱵᱟᱨᱭᱟ ᱯᱮᱭᱟ ᱵᱷᱤᱰᱤᱭᱳ ᱟᱯᱮ ᱠᱚᱞᱮ ᱧᱮᱞ ᱦᱚᱪᱚᱭᱮᱫ ᱯᱮ ᱛᱟᱦᱮᱸᱫ᱾ ᱥᱩᱨ ᱫᱤᱱ ᱨᱮ ᱦᱚᱞᱟ ᱢᱟᱦᱫᱮᱨᱟᱜ ᱪᱤᱛᱟᱹᱨ ᱨᱮ ᱥᱤᱫᱷᱟᱹ ᱵᱚᱱ ᱧᱮᱞᱮᱫ ᱛᱟᱦᱮᱸᱫ, ᱡᱟᱦᱟᱸ ᱞᱮᱠᱟ ᱢᱤᱫᱴᱟᱝ ᱛᱮᱦᱮᱧ ᱫᱤᱠᱩ ᱵᱚᱸᱜᱟ ᱨᱮ, ᱦᱤᱱᱫᱩ ᱫᱷᱚᱨᱚᱢ ᱨᱮ ᱡᱟᱦᱟᱸ ᱦᱤᱞᱳᱜ ᱦᱚᱱᱩᱢᱟᱱ ᱵᱚᱸᱜᱟ ᱦᱩᱭᱩᱜᱚᱜ ᱠᱟᱱᱟ, ᱤᱱᱟᱹ ᱦᱤᱞᱳᱜ ᱥᱟᱱᱛᱟᱲ ᱠᱚ ᱮᱱᱮᱡ ᱵᱚᱱ ᱧᱮᱞᱮᱫ ᱠᱚ ᱛᱟᱦᱮᱸᱫ᱾ ᱱᱚᱝᱠᱟᱱᱟᱜ ᱪᱤᱛᱟᱹᱨ ᱢᱤᱫ ᱵᱟᱨ ᱟᱹᱜᱩ ᱠᱟᱛᱮ ᱟᱯᱮ ᱠᱚ ᱥᱟᱢᱟᱝ ᱞᱮ ᱦᱮᱡ ᱟᱠᱟᱱᱟ ᱟᱨ ᱱᱚᱣᱟ ᱠᱚᱞᱮ ᱫᱚᱦᱚ ᱟᱠᱟᱫ ᱛᱟᱦᱮᱸᱫ᱾ ᱱᱚᱣᱟ ᱠᱚ ᱤᱫᱤ ᱠᱟᱛᱮ ᱟᱹᱰᱤ ᱩᱥᱟᱹᱨᱟ ᱠᱟᱨᱡᱚᱱᱩᱥᱴᱷᱟᱱ ᱦᱩᱭᱩᱜ ᱠᱟᱱᱟ, ᱪᱮ ᱟᱭᱢᱟ ᱡᱟᱭᱜᱟ ᱨᱮ ᱛᱮᱦᱮᱧ ᱢᱟᱹᱡᱷᱤ ᱯᱟᱨᱜᱟᱱᱟ ᱢᱚᱦᱚᱞ ᱠᱟᱛᱷᱟ ᱵᱚᱱ ᱢᱮᱱ, ᱟᱥᱮᱠᱟ ᱦᱮᱰ ᱚᱯᱷᱤᱥ ᱢᱩᱬᱩᱫ ᱠᱟᱛᱷᱟ ᱵᱚᱱ ᱞᱟᱹᱭ, ᱮᱱᱠᱷᱟᱱ ᱩᱱᱠᱩ ᱟᱭᱢᱟ ᱡᱟᱭᱜᱟ ᱨᱮ ᱠᱟᱹᱢᱤ ᱦᱚᱨᱟ ᱠᱚ ᱛᱚᱸᱜᱮ ᱟᱠᱟᱫᱟ ᱟᱨ ᱥᱩᱨ ᱥᱩᱯᱩᱨ ᱨᱮ ᱱᱚᱣᱟ ᱪᱮᱸᱜᱷᱟ ᱪᱤᱨᱜᱟᱹᱞ ᱨᱮᱱᱟᱜ ᱟᱹᱰᱤ ᱟᱭᱢᱟ ᱡᱟᱭᱜᱟ ᱨᱮ ᱜᱟᱞᱚᱪ ᱦᱩᱭᱩᱜᱚᱜ ᱠᱟᱱᱟ᱾ ᱦᱟᱯᱮᱱ ᱫᱤᱱ ᱨᱮ ᱱᱚᱝᱠᱟᱱᱟᱜ ᱡᱤᱱᱤᱥ ᱟᱞᱚ ᱦᱩᱭᱩᱜ ᱞᱟᱹᱜᱤᱫ ᱛᱮ ᱥᱟᱱᱟᱢ ᱫᱤᱥᱚᱢ ᱦᱚᱲ ᱠᱚᱞᱮ ᱵᱟᱲᱟᱭ ᱦᱚᱪᱚᱭᱮᱫ ᱯᱮᱭᱟ᱾ ᱛᱮᱦᱮᱧ ᱱᱚᱜᱼᱚᱭ ᱱᱚᱣᱟ ᱡᱤᱱᱤᱥ ᱡᱟᱦᱟᱸ ᱦᱩᱭᱩᱜᱚᱜ ᱠᱟᱱᱟ, ᱪᱮ ᱛᱮᱦᱮᱧ ᱡᱟᱶᱟᱭ ᱪᱮᱛᱟᱱ ᱠᱷᱚᱱ ᱡᱟᱶᱟᱭ ᱩᱪᱟᱹᱲᱚᱜ, ᱟᱵᱚ ᱥᱟᱶᱛᱟ ᱥᱳᱥᱟᱞ ᱢᱤᱰᱤᱭᱟ ᱨᱮ ᱛᱮᱦᱮᱧ ᱥᱟᱱᱟᱢ ᱫᱤᱥᱚᱢ ᱦᱚᱲ ᱠᱚ ᱧᱮᱞᱮᱜᱼᱟ, ᱡᱮ ᱱᱚᱝᱠᱟᱱᱟᱜ ᱡᱤᱱᱤᱥ ᱛᱟᱠᱤ ᱦᱤᱡᱩᱜ ᱠᱟᱱ ᱫᱤᱱ ᱨᱮ ᱱᱚᱝᱠᱟᱱᱟᱜ ᱟᱞᱚ ᱧᱮᱞ ᱧᱟᱢ᱾ ᱫᱮᱞᱟ ᱦᱩᱰᱤᱧ ᱢᱟᱪᱷᱟ ᱡᱷᱚᱞᱚᱠ ᱵᱚᱱ ᱧᱮᱞᱟ, ᱤᱱᱟᱹ ᱛᱟᱭᱚᱢ ᱵᱟᱹᱲᱛᱤ ᱵᱚᱱ ᱨᱚᱯᱚᱲ᱾ ᱢᱮᱱᱟᱜ ᱜᱮᱭᱟ᱾ ᱟᱯᱮ ᱠᱚ ᱚᱲᱟᱜ ᱦᱚᱲ᱾ ᱤᱧ ᱞᱟᱹᱭ ᱠᱮᱫ ᱚᱱᱟ ᱤᱧ ᱫᱚ ᱵᱷᱤᱰᱤᱭᱳ ᱜᱚᱴᱟ ᱵᱷᱟᱭᱨᱟᱞ ᱠᱷᱟᱹᱛᱤᱨ ᱛᱮᱜᱮ ᱤᱧ ᱫᱚ ᱦᱚᱸᱧ ᱞᱟᱹᱭ ᱠᱮᱫ, ᱠᱤᱱᱛᱩ ᱤᱧ ᱫᱚ ᱦᱚᱸ ᱫᱚ ᱵᱟᱹᱧ ᱠᱟᱹᱢᱤ ᱠᱟᱜ᱾ ᱱᱚᱣᱟ ᱠᱟᱛᱷᱟ ᱫᱚ ᱟᱞᱚᱢ ᱴᱷᱤᱠ ᱜᱮᱭᱟ, ᱚᱱᱟ ᱦᱚᱸ ᱴᱷᱤᱠ ᱜᱮᱭᱟ᱾ ᱟᱹᱵᱤᱱ ᱛᱚᱵᱮ ᱥᱟᱠᱚᱢ ᱫᱚ ᱪᱮᱫᱟᱜ ᱵᱤᱱ ᱛᱩᱫ ᱠᱮᱭᱟ? ᱱᱚᱣᱟ ᱥᱟᱠᱚᱢ ᱫᱚ ᱪᱮᱫᱟᱜ ᱛᱚᱵᱮ ᱵᱷᱟᱭᱨᱟᱞ ᱮᱱᱟ ᱩᱱ ᱡᱚᱦᱚᱜ ᱫᱚ? ᱥᱟᱠᱚᱢ ᱠᱚ ᱵᱷᱟᱭᱨᱟᱞ ᱪᱟᱵᱟᱭᱮᱱ ᱫᱚ ᱩᱱ ᱡᱚᱦᱚᱜ ᱢᱟ᱾ ᱦᱮᱸ? ᱥᱟᱠᱚᱢ ᱦᱚᱸ ᱵᱟᱭ ᱛᱟᱦᱮᱸ ᱠᱟᱱᱟ, ᱥᱟᱹᱲᱤ ᱦᱚᱸ ᱵᱟᱭ ᱛᱟᱦᱮᱸ ᱠᱟᱱᱟ᱾ ᱤᱧ ᱫᱚ ᱵᱷᱟᱭᱨᱟᱞ ᱠᱟᱛᱷᱟ ᱠᱚ ᱯᱟᱹᱛᱭᱟᱹᱜᱼᱟ ᱥᱮ ᱤᱧᱟᱹᱜ ᱠᱟᱛᱷᱟ ᱠᱚ ᱯᱟᱹᱛᱭᱟᱹᱜᱼᱟ? ᱟᱞᱮ ᱫᱚ ᱵᱟᱞᱮ ᱯᱟᱹᱛᱭᱟᱹᱜᱼᱟ, ᱟᱞᱮ ᱫᱚ᱾ ᱟᱹᱵᱤᱱ ᱢᱟ ᱚᱱᱟ ᱥᱚᱨᱟᱥᱚᱨᱤ ᱟᱢᱟᱜ ᱞᱟᱹᱭ ᱫᱚ ᱵᱟᱞᱮ ᱯᱟᱹᱛᱭᱟᱹᱜᱼᱟ, ᱟᱞᱮ ᱫᱚ᱾ ᱟᱹᱵᱤᱱ ᱡᱩᱫᱤ ᱥᱮᱸᱜᱮᱞ ᱵᱟᱹᱵᱤᱱ ᱞᱮᱵᱮᱫ ᱟᱠᱟᱫᱼᱟ, ᱟᱹᱵᱤᱱ ᱵᱚᱛᱚᱨ ᱦᱚᱲ ᱵᱟᱹᱵᱤᱱ ᱵᱟᱝ ᱠᱟᱱᱟ᱾ ᱵᱟᱝ, ᱵᱚᱛᱚᱨ ᱦᱚᱲ ᱵᱟᱝ ᱠᱟᱱᱟᱞᱤᱧ᱾ ᱟᱹᱞᱤᱧ ᱪᱮᱫ ᱞᱤᱧ ᱢᱮᱱ ᱠᱮᱫ? ᱤᱧᱟᱹᱜ ᱠᱟᱛᱷᱟ ᱠᱚ ᱯᱟᱹᱛᱭᱟᱹᱜᱼᱟ ᱥᱮ ᱱᱤᱛᱚᱜ ᱵᱷᱟᱭᱨᱟᱞ ᱠᱟᱛᱷᱟ ᱠᱚ ᱯᱟᱹᱛᱭᱟᱹᱜᱼᱟ? ᱤᱱ ᱦᱤᱞᱳᱜ ᱢᱩᱠᱷᱮ ᱢᱩᱠᱷᱮ ᱪᱮᱫᱟᱜ ᱵᱟᱹᱵᱤᱱ ᱡᱚᱵᱟᱵ ᱞᱮᱫᱼᱟ ᱡᱮ ᱱᱚᱜᱼᱚᱭ ᱱᱤᱛᱚᱜ ᱪᱮᱫ ᱞᱮᱠᱟ ᱵᱤᱱ ᱞᱟᱹᱭᱮᱫᱼᱟ, ᱚᱱᱠᱟ ᱪᱮᱫᱟᱜ ᱵᱟᱹᱵᱤᱱ ᱡᱚᱵᱟᱵ ᱞᱮᱫᱼᱟ? ᱤᱧ ᱫᱚ ᱱᱚᱣᱟ ᱥᱮᱸᱜᱮᱞ ᱫᱚ ᱵᱟᱹᱧ ᱞᱮᱵᱮᱫ ᱟᱠᱟᱫᱼᱟ, ᱵᱟᱹᱧ ᱯᱟᱹᱛᱭᱟᱹᱜ ᱜᱮᱭᱟ᱾ ᱤᱧ ᱫᱚ ᱪᱮᱫ ᱤᱧ ᱞᱟᱹᱭ ᱠᱮᱫᱟ? ᱱᱚᱣᱟ ᱵᱷᱟᱭᱨᱟᱞ ᱠᱟᱛᱷᱟ ᱠᱚ ᱯᱟᱹᱛᱭᱟᱹᱜᱼᱟ, ᱜᱚᱴᱟ ᱵᱷᱟᱭᱨᱟᱞ ᱪᱟᱵᱟ ᱟᱠᱟᱱᱟ ᱱᱚᱣᱟ ᱢᱟ᱾ ᱱᱤᱛᱚᱜ ᱡᱟᱦᱟᱸ ᱛᱤᱱᱟᱹᱜ ᱞᱟᱹᱭ ᱨᱮᱦᱚᱸ ᱵᱟᱠᱚ ᱯᱟᱹᱛᱭᱟᱹᱜᱼᱟ, ᱚᱱᱟ ᱪᱤᱠᱟᱹ ᱤᱧ ᱞᱟᱹᱭ ᱠᱮᱫ ᱦᱚᱸ᱾ ᱱᱤᱛᱚᱜ ᱟᱹᱵᱤᱱᱟᱜ ᱪᱤᱠᱟᱹ ᱛᱮᱫᱚ ᱜᱟᱱᱚᱜᱼᱟ? ᱪᱮᱫ ᱞᱮᱠᱟ ᱨᱮᱠᱚ ᱯᱟᱹᱛᱭᱟᱹᱜ ᱠᱟᱱ ᱞᱟᱹᱭᱮᱫᱼᱟ ᱵᱟᱝ? ᱟᱵᱚᱱ ᱵᱟᱲᱟᱭᱟ ᱵᱷᱟᱭᱨᱟᱞ ᱠᱟᱛᱷᱟ ᱠᱚ ᱯᱟᱹᱛᱭᱟᱹᱜ ᱫᱚ ᱵᱟᱝ ᱵᱚᱸᱜᱟ ᱢᱟ᱾ ᱵᱟᱹᱧ ᱯᱟᱹᱛᱭᱟᱹᱜ, ᱤᱧ ᱫᱚ ᱪᱮᱫᱟᱜ ᱵᱟᱹᱧ ᱯᱟᱹᱛᱭᱟᱹᱜᱼᱟ? ᱟᱢᱟᱜ ᱥᱟᱹᱠᱷᱤ ᱢᱟ ᱞᱟᱹᱭᱮᱫᱼᱟ, ᱛᱤᱨᱮ ᱞᱟᱹᱭ ᱟᱠᱟᱫᱼᱟᱭ, ᱟᱨ ᱪᱮᱫ ᱞᱮ ᱯᱟᱹᱛᱭᱟᱹᱜᱼᱟ ᱟᱞᱮ ᱫᱚ? ᱟᱨ ᱡᱩᱫᱤ ᱟᱢ ᱵᱷᱩᱞ ᱵᱟᱢ ᱠᱟᱹᱢᱤ ᱟᱠᱟᱫ, ᱵᱟᱲᱜᱮ ᱫᱩᱣᱟᱹᱨ ᱛᱮᱫᱚ ᱪᱮᱫᱟᱜ ᱮᱢ ᱠᱷᱟᱹᱲᱮᱫ ᱠᱚᱣᱟ? ᱵᱟᱲᱜᱮ ᱫᱩᱣᱟᱹᱨ ᱛᱤᱧ ᱵᱚᱞᱚ ᱠᱮᱫᱮᱭᱟ᱾ ᱟᱨ ᱰᱟᱝᱨᱟ ᱜᱟᱹᱰᱤ ᱛᱮ? ᱠᱷᱟᱹᱞᱤ ᱟᱢᱟᱜ ᱠᱟᱛᱷᱟ ᱛᱮᱜᱮ ᱵᱟᱲᱜᱮ ᱫᱩᱣᱟᱹᱨ ᱛᱮ ᱵᱟᱲᱜᱮ ᱫᱩᱣᱟᱹᱨ᱾ ᱟᱢᱟᱜ ᱫᱚ ᱟᱢ ᱡᱟᱦᱟᱸ ᱥᱮᱫ ᱛᱮᱜᱮᱢ ᱟᱹᱜᱩᱭᱟ ᱟᱢᱟᱜ ᱠᱟᱛᱷᱟ᱾ ᱵᱟᱝ, ᱡᱟᱦᱟᱸ ᱥᱮᱫ ᱛᱮᱜᱮᱢ ᱟᱹᱜᱩᱭᱟ ᱟᱢᱟᱜ ᱠᱟᱛᱷᱟ᱾ ᱱᱚᱝᱠᱟᱜ ᱠᱟᱱᱟ, ᱵᱟᱲᱜᱮ ᱫᱩᱣᱟᱹᱨ ᱛᱮ ᱵᱚᱞᱚ ᱠᱟᱱᱟᱭ, ᱴᱷᱤᱠ ᱜᱮᱭᱟᱭ, ᱵᱟᱲᱜᱮ ᱫᱩᱣᱟᱹᱨ ᱛᱮ ᱵᱚᱞᱚᱭᱮᱱᱟ, ᱯᱮᱲᱟ ᱠᱟᱱᱟᱭ, ᱩᱱᱤ ᱫᱚ ᱵᱟᱲᱜᱮ ᱫᱩᱣᱟᱹᱨ ᱠᱚᱫᱚ ᱵᱟᱠᱚ ᱧᱮᱞ᱾ ᱦᱳᱭ, ᱦᱟᱱᱛᱮ ᱞᱮ ᱩᱰᱩᱠ ᱞᱮᱱ ᱛᱟᱦᱮᱸ, ᱦᱟᱱᱠᱟᱛᱮ ᱦᱮᱡ ᱮᱱᱛᱮ ᱵᱚᱞᱚᱭᱮᱱᱟ ᱚᱱᱠᱟ᱾ ᱟᱪᱪᱷᱟ᱾ ᱢᱟᱜ ᱞᱟᱴᱟ ᱞᱮᱠᱟᱛᱮ ᱵᱚᱞᱚᱭᱮᱱᱟ᱾ ᱵᱟᱲᱜᱮ ᱫᱩᱣᱟᱹᱨ ᱛᱮ᱾ ᱥᱮ ᱜᱮ ᱰᱩᱝᱨᱤ ᱰᱤᱦᱤ ᱨᱤᱱᱤᱡ, ᱥᱮ, ᱦᱮᱸ? ᱰᱩᱝᱨᱤ ᱰᱤᱦᱤ ᱨᱤᱱᱤᱡ, ᱥᱮ ᱫᱷᱤᱨᱤ ᱰᱤᱦᱤ ᱨᱤᱱᱤᱡ᱾ ᱦᱚᱲ ᱠᱚ ᱯᱨᱚᱪᱟᱨ ᱠᱚ ᱞᱟᱹᱭᱟ ᱠᱚ, ᱚᱱᱠᱟᱱ ᱦᱚᱲ ᱜᱮ ᱵᱟᱹᱱᱩᱜ ᱠᱚ ᱛᱟᱞᱮᱭᱟ᱾ ᱛᱟᱦᱞᱮ ᱟᱯᱮ ᱫᱚ ᱪᱮᱫ ᱯᱨᱚᱢᱟᱱ ᱯᱮ ᱵᱟᱲᱟᱭᱟ? ᱚᱠᱚᱭ ᱯᱮ ᱵᱟᱲᱟᱭᱟ? ᱱᱩᱠᱩ ᱜᱮ ᱵᱟᱠᱚ ᱵᱟᱲᱟᱭᱟ ᱥᱮ ᱟᱯᱮ ᱜᱮ ᱵᱟᱯᱮ ᱵᱟᱲᱟᱭᱟ? ᱛᱟᱦᱞᱮ ᱩᱱᱤ ᱫᱚ ᱪᱤᱞᱤ ᱵᱚᱝᱥᱚ ᱠᱟᱱ ᱛᱟᱯᱮᱭᱟ ᱛᱟᱦᱞᱮ? ᱱᱩᱭ ᱦᱤᱡᱩᱜᱼᱟ ᱱᱤᱛᱚᱜ᱾ ᱱᱩᱭ ᱛᱮ ᱦᱮᱡ ᱟᱢᱟ ᱱᱚᱰᱮ᱾ ᱟᱢ ᱫᱚ ᱦᱩᱭ ᱟᱢᱟ᱾ ᱟᱢ ᱜᱮ ᱦᱚᱲ ᱢᱟᱢ ᱟᱲᱟᱜ ᱠᱟᱫᱟ, ᱟᱢ ᱜᱮ ᱟᱲᱟᱜ ᱟᱠᱟᱫᱮᱭᱟ᱾ ᱥᱟᱫᱚᱢ ᱫᱚ ᱟᱢ ᱫᱚ ᱞᱟᱜᱟᱢ ᱚᱨ ᱠᱮᱭᱟ, ᱟᱢ ᱞᱟᱜᱟᱢ ᱟᱲᱟᱜ ᱟᱠᱟᱫ᱾ ᱟᱹᱠᱤᱱᱟᱜ ᱠᱟᱛᱷᱟ ᱛᱮ ᱟᱹᱞᱤᱧ ᱞᱤᱧ ᱠᱟᱛᱷᱟᱭᱮᱱᱟ᱾ ᱟᱹᱞᱤᱧ ᱟᱹᱠᱤᱱᱟᱜ ᱠᱟᱛᱷᱟ ᱛᱮ ᱟᱹᱞᱤᱧ ᱞᱤᱧ ᱠᱟᱛᱷᱟᱭᱮᱱᱟ᱾ ᱵᱟᱝᱠᱷᱟᱱ ᱫᱚᱞᱤᱧ ᱞᱟᱹᱭ ᱠᱮ ᱜᱮᱭᱟ᱾ ᱟᱹᱞᱤᱧ ᱤᱱᱟᱹᱜᱮ ᱟᱹᱠᱤᱱᱟᱜ ᱠᱟᱛᱷᱟ ᱛᱮ ᱟᱹᱞᱤᱧ ᱪᱟᱞᱟᱜᱼᱟ, ᱚᱱᱟ ᱠᱟᱛᱷᱟ ᱵᱟᱹᱞᱤᱧ ᱞᱟᱹᱭ ᱠᱟᱫᱟ᱾ ᱡᱩᱫᱤ ᱦᱩᱱᱟᱹᱝ ᱟᱹᱠᱤᱱ ᱵᱟᱝᱟ ᱠᱤᱱ ᱞᱟᱹᱭ ᱠᱮᱭᱟ, ᱟᱹᱠᱤᱱ ᱜᱮ ᱵᱟᱝᱟ ᱠᱤᱱ ᱢᱮᱛᱟ ᱠᱤᱱ ᱢᱮᱱ ᱠᱮᱜᱼᱟ ᱠᱤᱱ ᱵᱟᱝᱟ ᱟᱹᱞᱤᱧ ᱪᱮᱫ ᱞᱤᱧ ᱢᱮᱱᱟ ᱢᱟᱥᱮ ᱚᱸᱰᱮ ᱫᱚ? ᱡᱟᱶᱟᱭ ᱠᱟᱱᱟᱭ, ᱟᱹᱵᱤᱱ ᱜᱮ ᱦᱚᱨ ᱞᱟᱜᱟᱢ ᱨᱮᱵᱤᱱ ᱟᱲᱟᱜ ᱠᱟᱜᱼᱟ᱾ ᱟᱹᱞᱤᱧ ᱢᱟ ᱜᱚᱴᱟ ᱚᱲᱟᱜ ᱵᱟᱹᱧ ᱧᱮᱞ ᱠᱟᱜ ᱠᱚᱣᱟ᱾ ᱤᱧ ᱫᱚ ᱵᱟᱹᱧ ᱧᱮᱞ ᱠᱟᱜ ᱠᱚᱣᱟ᱾ ᱟᱢ ᱱᱤᱛᱚᱜ ᱫᱚᱢ ᱞᱟᱹᱭᱟ ᱵᱟᱹᱧ ᱧᱮᱞ ᱟᱠᱟᱫᱮᱭᱟ, ᱵᱟᱹᱧ ᱪᱤᱠᱟᱹ ᱟᱠᱟᱫᱮᱭᱟ᱾ ᱟᱨ ᱦᱟᱸᱰᱮ ᱠᱷᱚᱱ ᱫᱚ ᱧᱮᱞ ᱧᱟᱢ ᱠᱮᱫ ᱛᱮᱢ ᱢᱮᱱᱟ ᱟᱹᱞᱤᱧ ᱵᱚᱝᱥᱚ ᱠᱟᱱᱟᱭ᱾ ᱟᱫᱚ ᱤᱧ ᱫᱚ ᱪᱮᱫ ᱤᱧ ᱢᱮᱱ ᱫᱟᱲᱮᱭᱟᱜᱼᱟ? ᱵᱟᱹᱧ ᱞᱟᱹᱭ ᱠᱟᱫᱟ᱾ ᱟᱨ ᱱᱩᱠᱩ ᱫᱚ ᱟᱠᱚ ᱫᱚᱠᱚ ᱴᱷᱤᱠ ᱜᱮᱭᱟ ᱵᱷᱤᱛᱤᱨ ᱛᱮᱫᱚ᱾ ᱵᱷᱤᱛᱤᱨ ᱛᱮᱫᱚ ᱟᱠᱚ ᱫᱚᱠᱚ ᱴᱷᱤᱠ ᱜᱮᱭᱟ᱾ ᱱᱚᱣᱟ ᱫᱚ ᱟᱵᱚ ᱟᱹᱛᱩ ᱦᱚᱲᱮ ᱦᱚᱨᱚᱵᱚᱨᱚ᱾ ᱟᱢ ᱫᱚ ᱪᱮᱫ ᱮᱢ ᱪᱤᱠᱟᱹᱭᱮᱫ ᱛᱟᱦᱮᱱ ᱛᱚᱠᱷᱚᱱ ᱫᱚ? ᱦᱚᱸ, ᱪᱟᱵᱟᱭᱮᱱᱟ ᱠᱟᱛᱷᱟ᱾ ᱟᱯᱮ ᱮᱸᱜᱟ ᱦᱚᱯᱚᱱ ᱡᱚᱛᱚ ᱥᱚᱢᱟᱱ ᱜᱮᱭᱟ ᱯᱮ, ᱵᱩᱡᱷᱟᱹᱣ? ᱟᱯᱮ ᱨᱚᱜᱽ ᱢᱮᱢᱵᱟᱨ ᱮᱸᱜᱟᱛ ᱡᱟᱦᱟᱸᱭ ᱢᱮᱱᱟ, ᱦᱚᱯᱚᱱ ᱮᱨᱟ ᱛᱟᱦᱞᱮ ᱢᱮᱱᱟ, ᱵᱩᱡᱷᱟᱹᱣ? ᱦᱚᱸ᱾ ᱱᱩᱱᱟᱹᱜ ᱦᱚᱲ ᱥᱟᱢᱟᱝ ᱨᱮ ᱱᱩᱱᱟᱹᱜ ᱠᱟᱛᱷᱟᱢ ᱢᱮᱱᱮᱜᱼᱟ, ᱱᱚᱣᱟ ᱫᱚ ᱢᱤᱫᱴᱟᱝ ᱥᱚᱱᱢᱟᱱ ᱢᱮᱱᱟᱜ ᱛᱟᱢᱟ? ᱵᱟᱪᱷᱟᱣ ᱠᱮᱭᱟ ᱠᱚ, ᱟᱢᱟᱜ ᱵᱮᱢᱟᱨ ᱢᱮᱱᱟᱜ ᱛᱟᱢᱟ᱾ ᱵᱟᱝ᱾ ᱨᱳᱜᱽ ᱚᱰᱚᱠ ᱮᱱ ᱛᱟᱢᱟ᱾ ᱨᱳᱜᱽ ᱚᱰᱚᱠ ᱮᱱ ᱛᱟᱢᱟ᱾ ᱵᱟᱪᱷᱟᱣ ᱠᱮᱭᱟ ᱠᱚ ᱡᱚᱛᱚ᱾ ᱟᱨ ᱡᱟᱦᱟᱸ ᱛᱤᱱᱟᱹᱜ ᱯᱷᱩᱴᱟᱹᱱᱤ ᱨᱮᱦᱚᱸ ᱚᱱᱟ ᱨᱳᱜᱽ ᱫᱚ ᱵᱟᱝ ᱪᱟᱵᱟᱜᱼᱟ᱾ ᱦᱮᱸ᱾ ᱡᱟᱦᱟᱸ ᱞᱮᱠᱟ ᱰᱟᱠᱛᱚᱨ ᱜᱮ ᱩᱱᱤ ᱨᱟᱱ ᱪᱤᱠᱟᱹ ᱨᱟᱠᱟᱵ